ᱥᱟᱱᱟᱢ ᱠᱚ ᱡᱚᱦᱟᱨ᱾ ᱥᱟᱱᱛᱟᱞ ᱠᱚᱞᱚᱱᱤ ᱨᱮᱭᱟᱜ ᱦᱟᱨᱟᱯᱩᱛᱟᱹ ᱢᱟᱱᱰᱮᱨ ᱞᱟᱛᱟᱨ ᱨᱮ ᱢᱮᱱᱟᱜ ᱥᱟᱦᱟᱨᱜᱷᱩᱴᱩ ᱟᱹᱛᱩ ᱨᱮᱭᱟᱜ ᱮᱢᱟᱱᱩᱭᱮᱞ ᱯᱨᱮᱭᱟᱨ ᱥᱮᱱᱴᱟᱨ ᱫᱚ ᱦᱚᱞᱟ ᱥᱤᱞᱵᱷᱟᱨ ᱡᱩᱵᱤᱞᱤ ᱠᱚ ᱥᱮᱞᱤᱵᱨᱮᱴ ᱠᱮᱫᱟ᱾ ᱟᱨ ᱱᱚᱣᱟ ᱯᱨᱮᱭᱟᱨ ᱥᱮᱱᱴᱟᱨ ᱫᱚ ᱪᱟᱞᱟᱣᱮᱱ 2001 ᱥᱟᱞ ᱨᱮᱠᱚ ᱮᱛᱚᱦᱚᱵ ᱞᱮᱫᱟ᱾ ᱱᱤᱛᱚᱜ 25 ᱵᱚᱪᱷᱚᱨ ᱞᱮᱵᱮᱫ ᱠᱮᱫᱛᱮ ᱦᱚᱞᱟ ᱥᱤᱞᱵᱷᱟᱨ ᱡᱩᱵᱤᱞᱤ ᱠᱚ ᱥᱮᱞᱤᱵᱨᱮᱴ ᱠᱮᱫᱟ᱾ ᱜᱚᱥᱟᱭᱜᱟᱸᱣ ᱠᱷᱚᱱᱟᱜ ᱟᱜᱟᱯᱮ ᱢᱩᱨᱢᱩᱣᱟᱜ ᱨᱤᱯᱳᱨᱴ, ᱥᱟᱱᱛᱟᱞᱤ ᱱᱚᱨᱛᱷ ᱤᱥᱴ᱾ ᱯᱟᱹᱦᱤᱞ ᱜᱮ ᱡᱤᱭᱟᱹᱲ ᱤᱥᱚᱨ ᱵᱟ ᱜᱩᱱᱢᱟᱱ ᱡᱚᱦᱟᱨ ᱨᱤᱧ ᱮᱢᱟᱭ ᱠᱟᱱᱟ᱾ ᱛᱮᱦᱮᱧ ᱵᱤᱥᱮᱥ ᱫᱤᱱ ᱟᱞᱮ ᱦᱟᱨᱟᱯᱩᱛᱟᱹ ᱢᱟᱱᱰᱤ ᱞᱟᱛᱟᱨ ᱨᱮ ᱢᱮᱱᱟᱜ ᱥᱟᱦᱟᱨᱜᱷᱩᱴᱩ ᱟᱛᱳ ᱨᱮ ᱮᱢᱟᱱᱩᱭᱮᱞ ᱯᱨᱮᱭᱟᱨ ᱥᱮᱱᱴᱟᱨ ᱨᱮᱭᱟᱜ ᱛᱮᱦᱮᱧ ᱫᱚ ᱡᱟᱱᱟᱢ ᱢᱟᱦᱟ ᱠᱟᱱᱟ᱾ ᱟᱨ ᱵᱤᱥᱮᱥ ᱜᱮ ᱛᱮᱦᱮᱧ ᱱᱚᱣᱟ ᱯᱨᱳᱜᱨᱟᱢ ᱞᱮ ᱢᱟᱱᱟᱣ ᱠᱮᱫ ᱨᱮᱭᱟᱜ ᱡᱚᱥ ᱟᱨ ᱢᱚᱛᱞᱚᱵ ᱫᱚ ᱱᱚᱣᱟ ᱠᱟᱱ ᱜᱮᱭᱟ ᱡᱮ ᱮᱢᱟᱱᱩᱭᱮᱞ ᱯᱨᱮᱭᱟᱨ ᱥᱮᱱᱴᱟᱨ ᱫᱚ ᱛᱮᱦᱮᱧ 25 ᱥᱮᱨᱢᱟᱭ ᱯᱩᱨᱟᱹᱣ ᱠᱮᱫᱟ᱾ ᱟᱨ ᱚᱱᱟ ᱥᱮᱫ ᱛᱮ ᱟᱞᱮ ᱥᱤᱞᱵᱷᱟᱨ ᱡᱩᱵᱤᱞᱤ ᱨᱩᱯᱟᱞᱤ ᱡᱚᱭᱚᱱᱛᱤ ᱛᱮᱦᱮᱧ ᱞᱮ ᱢᱟᱱᱟᱣ ᱠᱮᱫᱟ᱾ ᱟᱨ ᱚᱱᱟ ᱡᱚᱥ ᱟᱨ ᱢᱚᱛᱞᱚᱵ ᱛᱮᱜᱮ ᱛᱮᱦᱮᱧ ᱤᱥᱚᱨ ᱵᱟᱵᱟ ᱨᱮ ᱢᱤᱢᱤᱫ ᱵᱤᱥᱣᱟᱥᱤ ᱠᱚ ᱱᱚᱰᱮ ᱞᱮ ᱡᱟᱨᱣᱟ ᱞᱮᱱᱟ᱾ ᱭᱩᱛᱷ ᱠᱚ ᱞᱟᱹᱜᱤᱫ ᱪᱮᱫ ᱤᱭᱟᱹ ᱫᱚᱦᱚ ᱠᱮᱫᱟ? ᱟᱨ ᱡᱟᱹᱨᱩᱲ ᱜᱮ, ᱱᱤᱭᱟᱹ ᱚᱠᱛᱮ ᱨᱮᱵᱚᱱ ᱧᱮᱞ ᱞᱮᱠᱷᱟᱱ ᱥᱮ ᱱᱤᱭᱟᱹ ᱠᱚ ᱫᱤᱱ ᱨᱮᱵᱚᱱ ᱧᱮᱞ ᱞᱮᱠᱷᱟᱱ ᱟᱵᱚᱨᱮᱱ ᱭᱩᱛᱷ ᱠᱚ ᱞᱟᱹᱜᱤᱫ ᱫᱚ ᱱᱤᱭᱟᱹ ᱢᱮᱥᱮᱡᱽ ᱥᱮ ᱱᱤᱭᱟᱹ ᱥᱚᱢᱵᱟᱫ ᱜᱮ ᱮᱢᱚᱜ ᱥᱟᱱᱟᱭᱮᱫᱤᱧ ᱠᱟᱱᱟ᱾ ᱮᱱᱛᱮ ᱡᱩᱣᱟᱹᱱ ᱠᱚ ᱫᱷᱚᱨᱚᱢ ᱡᱤᱭᱚᱱ ᱠᱷᱚᱱ ᱢᱟ ᱯᱷᱟᱨᱟᱠ ᱠᱚ ᱪᱟᱞᱟᱣ ᱟᱠᱟᱱ ᱜᱮᱭᱟ ᱥᱮ ᱠᱚ ᱥᱟᱺᱜᱤᱧ ᱟᱠᱟᱱ ᱜᱮᱭᱟ᱾ ᱤᱱᱟᱹ ᱥᱟᱶ ᱥᱟᱶᱛᱮ ᱟᱵᱚ ᱵᱚᱱ ᱧᱮᱞ ᱞᱮᱠᱷᱟᱱ ᱢᱤᱢᱤᱫᱟᱜ ᱚᱱᱠᱟᱱᱟᱜ ᱠᱚ ᱠᱚᱨᱢᱚ ᱨᱮ ᱠᱚ ᱵᱚᱞᱚ ᱟᱠᱟᱱᱟ᱾ ᱟᱨ ᱚᱱᱟ ᱥᱮᱫ ᱛᱮ ᱛᱤᱦᱤᱧ ᱟᱹᱠᱤᱞ ᱵᱤᱫᱽᱭᱟᱹ ᱦᱟᱢᱮᱴ ᱵᱚᱱ ᱢᱮᱱ ᱠᱮᱭᱟ, ᱚᱱᱟ ᱠᱷᱚᱱ ᱦᱚᱸ ᱠᱚ ᱯᱷᱟᱨᱟᱠ ᱟᱠᱟᱱᱟ᱾ ᱟᱨ ᱤᱱᱟᱹ ᱥᱟᱶ ᱥᱟᱶᱛᱮ ᱚᱱᱟ ᱢᱟᱠᱚ ᱯᱷᱟᱨᱟᱠ ᱟᱠᱟᱱ ᱜᱮ, ᱤᱱᱟᱹ ᱥᱟᱶᱛᱮ ᱫᱷᱚᱨᱚᱢ ᱠᱚᱨᱚᱢ ᱨᱮᱭᱟᱜ ᱚᱠᱟᱴᱟᱜ ᱨᱤᱛᱤ ᱨᱮᱣᱟᱡᱽ ᱥᱮ ᱢᱤᱫ ᱵᱟᱨ ᱦᱮᱣᱟ ᱢᱮᱱᱟᱜ, ᱱᱚᱣᱟ ᱠᱷᱚᱱ ᱦᱚᱸ ᱟᱹᱰᱤ ᱟᱸᱴ ᱠᱚ ᱯᱷᱟᱨᱟᱠ ᱟᱠᱟᱱᱟ᱾ ᱛᱚ ᱛᱤᱦᱤᱧᱟᱜ ᱡᱚᱥ ᱟᱨ ᱢᱚᱛᱞᱚᱵ ᱱᱚᱣᱟ ᱠᱟᱱ ᱜᱮᱭᱟ ᱥᱮ ᱱᱤᱭᱟᱹ ᱚᱠᱛᱮ ᱨᱮ ᱭᱩᱛᱷ ᱠᱚ ᱞᱟᱹᱜᱤᱫ, ᱡᱩᱣᱟᱹᱱ ᱠᱚ ᱞᱟᱹᱜᱤᱫ ᱱᱚᱣᱟ ᱢᱮᱥᱮᱡᱽ ᱮᱢᱚᱜ ᱥᱟᱱᱟᱭᱮᱫᱤᱧ ᱠᱟᱱᱟ ᱡᱮ ᱡᱩᱣᱟᱹᱱ ᱠᱚ ᱡᱮᱢᱚᱱ ᱟᱹᱠᱤᱞ ᱵᱤᱫᱽᱭᱟᱹ ᱦᱟᱢᱮᱴ ᱨᱮ ᱡᱮᱢᱚᱱ ᱠᱚ ᱞᱟᱦᱟᱜ, ᱡᱮᱢᱚᱱ ᱱᱚᱣᱟ ᱚᱠᱛᱮ ᱨᱮ ᱥᱟᱹᱨᱤ ᱵᱚᱱ ᱧᱮᱞ ᱞᱮᱠᱷᱟᱱ ᱟᱹᱰᱤ ᱩᱛᱟᱹᱨ ᱚᱥᱩᱵᱤᱫᱷᱟ ᱠᱚ ᱟᱵᱚᱣᱟᱜ ᱥᱚᱢᱟᱡᱽ ᱨᱮ ᱧᱮᱞᱚᱜᱚᱜ ᱠᱟᱱᱟ, ᱟᱵᱚᱣᱟᱜ ᱥᱳᱥᱤᱭᱟᱞ ᱤᱥᱩᱥ ᱢᱮᱱᱟᱜᱼᱟ᱾ ᱱᱚᱣᱟ ᱠᱚ ᱪᱮᱛᱟᱱ ᱨᱮ ᱱᱤᱭᱟᱹ ᱠᱟᱛᱷᱟᱧ ᱫᱚᱦᱚᱭᱮᱫ ᱠᱟᱱᱟ, ᱡᱮᱢᱚᱱ ᱚᱱᱟ ᱠᱷᱚᱱ ᱠᱚ ᱵᱟᱹᱲᱤᱡᱟᱜ ᱠᱚ ᱮᱲᱟᱱ ᱠᱟᱛᱮ ᱪᱤᱠᱟᱛᱮ ᱢᱤᱫᱴᱮᱱ ᱥᱟᱹᱦᱤ ᱰᱟᱦᱟᱨ ᱨᱮᱠᱚ ᱦᱤᱡᱩᱜᱼᱟ ᱥᱮ ᱪᱤᱠᱟᱛᱮ ᱢᱤᱫᱴᱮᱱ ᱵᱩᱜᱤ ᱰᱟᱦᱟᱨ ᱨᱮᱠᱚ ᱦᱤᱡᱩᱜᱼᱟ᱾ ᱟᱨ ᱚᱱᱟ ᱞᱟᱹᱜᱤᱫ ᱢᱤᱫᱴᱮᱱ ᱱᱮᱦᱚᱨᱤᱧ ᱥᱟᱢᱟᱝᱟ ᱛᱮᱦᱮᱧᱟᱜ ᱟᱯᱮ ᱠᱚ ᱥᱮᱫ ᱛᱮ, ᱡᱮᱢᱚᱱ ᱥᱟᱨᱮᱡᱟᱜ ᱫᱤᱱ ᱨᱮ, ᱵᱤᱥᱮᱥ ᱜᱤᱧ ᱢᱮᱱ ᱠᱮᱭᱟ, ᱟᱹᱠᱤᱞ ᱵᱤᱫᱽᱭᱟᱹ ᱦᱟᱢᱮᱴ ᱥᱟᱶ ᱥᱟᱶᱛᱮ ᱫᱷᱚᱨᱚᱢ ᱡᱤᱭᱚᱱ ᱨᱮᱦᱚᱸ ᱡᱮᱢᱚᱱ ᱡᱚᱲᱟᱣ ᱟᱠᱟᱭ ᱠᱚ ᱛᱟᱦᱮᱱ᱾ ᱟᱨ ᱛᱮᱦᱮᱧᱟᱜ ᱯᱨᱳᱜᱨᱟᱢ ᱨᱮ ᱯᱮᱲᱟ ᱞᱮᱠᱟᱛᱮ, ᱱᱮᱣᱛᱟ ᱯᱮᱲᱟ ᱞᱮᱠᱟᱛᱮ ᱥᱮᱴᱮᱨ ᱠᱤᱱ ᱛᱟᱦᱮᱸ ᱠᱟᱱᱟ᱾ ᱟᱨ ᱩᱱᱠᱤᱱ ᱫᱚᱠᱤᱱ ᱦᱩᱭᱩᱜ ᱠᱟᱱᱟ ᱟᱴᱷᱤᱵᱟᱲᱤ ᱥᱟᱨᱠᱮᱞ ᱨᱮᱱ ᱮᱵᱷᱮᱱᱡᱮᱞᱤᱥᱴ ᱟᱹᱰᱤ ᱢᱟᱱᱚᱛᱟᱱ ᱫᱷᱚᱱᱟ ᱠᱤᱥᱠᱩ ᱢᱟᱦᱟᱥᱚᱭ᱾ ᱩᱱᱤ ᱱᱮᱣᱛᱟ ᱯᱮᱲᱟ ᱞᱮᱠᱟᱛᱮᱭ ᱛᱟᱦᱮᱸ ᱠᱟᱱᱟ᱾ ᱥᱚᱸᱜᱮ ᱛᱮ ᱟᱞᱮ ᱦᱟᱨᱟᱯᱩᱛᱩ ᱥᱟᱨᱠᱮᱞ ᱨᱮᱱ ᱥᱟᱨᱠᱮᱞ ᱯᱟᱥᱴᱚᱨ ᱟᱹᱰᱤ ᱢᱟᱱᱚᱛᱟᱱ ᱮ ᱦᱟᱸᱥᱫᱟ ᱢᱟᱦᱟᱥᱚᱭ, ᱟᱨᱛᱮᱢᱟᱥ ᱦᱟᱸᱥᱫᱟ ᱢᱟᱦᱟᱥᱚᱭ ᱥᱮᱴᱮᱨᱮ ᱛᱟᱦᱮᱸ ᱠᱟᱱᱟ᱾